ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱟᱨ ᱢᱤᱫᱴᱟᱝ ᱱᱟᱣᱟ ᱵᱞᱚᱜ ᱮᱛᱚᱦᱚᱵ ᱠᱮᱜᱼᱟᱹᱧ ᱱᱚᱣᱟ ᱱᱤᱛᱚᱜ ᱥᱮᱛᱟᱜ ᱵᱮᱲᱟ ᱠᱷᱚᱱ᱾ ᱟᱨ ᱱᱤᱛᱚᱜ ᱚᱲᱟᱜ ᱨᱮᱫᱚ ᱤᱧ ᱮᱠᱞᱟ ᱜᱮ ᱢᱮᱱᱟᱹᱧ᱾ ᱦᱚᱞᱟ ᱨᱮᱱᱟᱜ ᱵᱞᱚᱜ ᱨᱮ ᱧᱮᱞ ᱟᱠᱟᱫ ᱯᱮ, ᱢᱟ ᱟᱨ ᱵᱟᱯᱤ ᱛᱤᱠᱤᱱ ᱦᱮᱡ ᱠᱟᱱᱟ ᱠᱤᱱ᱾ ᱟᱨ ᱦᱳᱭ, ᱩᱱᱠᱤᱱ ᱫᱚ ᱢᱮᱱᱟᱜ ᱫᱚ ᱢᱮᱱᱟᱜ ᱠᱤᱱ ᱜᱮᱭᱟ᱾ ᱟᱨ ᱚᱱᱟ ᱥᱟᱶᱛᱮ ᱛᱮᱦᱮᱧ ᱦᱤᱡᱩᱜ ᱠᱟᱱᱟ ᱠᱤᱱ ᱤᱧᱤᱡ ᱢᱤᱫᱴᱟᱝ ᱫᱤᱫᱤ ᱟᱨ ᱢᱤᱫᱴᱟᱝ ᱵᱳᱱ᱾ ᱛᱚ ᱩᱱᱠᱤᱱ ᱥᱮᱴᱮᱨ ᱥᱮᱴᱮᱨ ᱛᱮ 12ᱴᱟ 1ᱴᱟ ᱵᱟᱡᱟᱜᱼᱟ ᱱᱟᱦᱟᱜ᱾ ᱟᱨ ᱚᱠᱚᱭ ᱦᱚᱸ ᱚᱲᱟᱜ ᱨᱮ ᱵᱟᱹᱱᱩᱜ ᱠᱚᱣᱟ, ᱧᱮᱞ ᱫᱟᱲᱮᱭᱟᱜ ᱠᱟᱱᱟ ᱯᱮ, ᱤᱧ ᱮᱠᱞᱟ ᱜᱮ, ᱱᱚᱜᱼᱚᱭ ᱚᱠᱚᱭ ᱦᱚᱸ ᱵᱟᱹᱱᱩᱜ ᱠᱚᱣᱟ᱾ ᱩᱱᱠᱩ ᱡᱷᱚᱛᱚ ᱪᱟᱞᱟᱣ ᱠᱟᱱᱟ ᱠᱚ ᱱᱚᱰᱮ ᱵᱟᱵᱟ ᱛᱟᱠᱚᱣᱟᱜ ᱠᱳᱣᱟᱴᱟᱨ ᱢᱮᱱᱟᱜᱼᱟ, ᱞᱟᱹᱭ ᱠᱟᱜ ᱯᱮᱭᱟᱹᱧ, ᱛᱚ ᱚᱸᱰᱮ ᱜᱮ ᱠᱟᱹᱴᱤᱡ ᱫᱮᱠᱷᱟ ᱪᱟᱞᱟᱣ ᱠᱟᱱᱟ ᱠᱚ᱾ ᱟᱨ ᱵᱟᱵᱟ ᱟᱨ ᱟᱭᱳ ᱨᱮᱱᱟᱜ ᱦᱚᱸ ᱦᱮᱡ ᱨᱮᱱᱟᱜ ᱠᱟᱛᱷᱟ ᱛᱟᱦᱮᱸ ᱞᱮᱱᱟ ᱦᱚᱞᱟ ᱨᱮᱜᱮ ᱱᱚᱰᱮ, ᱢᱮᱱᱠᱷᱟᱱ ᱟᱭᱳᱣᱟᱜ ᱠᱟᱹᱴᱤᱡ ᱦᱚᱲᱢᱚ ᱠᱷᱟᱨᱟᱯ ᱫᱷᱟᱨᱟ ᱜᱮ, ᱚᱱᱟ ᱠᱷᱟᱹᱛᱤᱨ ᱛᱮ ᱵᱟᱹᱠᱤᱱ ᱦᱮᱡ ᱠᱟᱱᱟ ᱠᱤᱱ᱾ ᱛᱚ ᱚᱱᱟ ᱠᱷᱟᱹᱛᱤᱨ ᱛᱮ ᱱᱩᱠᱩ ᱡᱷᱚᱛᱚ ᱪᱟᱞᱟᱣ ᱠᱟᱱᱟ ᱠᱚ ᱦᱟᱸᱰᱮ᱾ ᱟᱨ ᱤᱧ ᱧᱮᱞ ᱫᱟᱲᱮᱭᱟᱜ ᱠᱟᱱᱟ ᱯᱮ ᱱᱚᱰᱮ ᱯᱮᱠᱤᱝ ᱠᱚᱨᱟᱣᱮᱫ ᱛᱟᱦᱮᱱᱤᱧ, ᱱᱚᱣᱟ ᱵᱮᱰ ᱠᱚᱨᱮᱱᱟᱜ ᱚᱵᱚᱥᱛᱷᱟ ᱵᱩᱡᱷᱟᱹᱣ ᱫᱟᱲᱮᱭᱟᱜ ᱠᱟᱱᱟ ᱯᱮ᱾ ᱱᱚᱣᱟ ᱠᱚᱫᱚ ᱥᱳᱱᱟ ᱫᱚᱛᱚ ᱠᱚ, ᱤᱧᱟᱹᱜ ᱫᱚᱛᱚ ᱠᱚ, ᱱᱚᱣᱟ ᱠᱚ ᱡᱷᱚᱛᱚ ᱩᱰᱩᱠ ᱠᱟᱛᱮ ᱫᱚᱦᱚ ᱠᱟᱹᱧ, ᱯᱮᱠᱤᱝ ᱪᱟᱹᱞᱩᱜ ᱠᱟᱱ ᱛᱤᱧᱟᱹ ᱮᱠᱷᱚᱱᱳ, ᱤᱧ ᱟᱹᱣᱨᱤ ᱯᱮᱠᱤᱝ ᱟᱹᱧ ᱟᱨᱠᱤ᱾ ᱟᱨ ᱛᱮᱦᱮᱧ ᱱᱚᱰᱮ ᱠᱷᱚᱱ ᱩᱰᱩᱠ ᱨᱮᱱᱟᱜ ᱠᱟᱛᱷᱟ ᱢᱮᱱᱟᱜᱼᱟ᱾ ᱟᱨ ᱟᱞᱮ ᱫᱚ ᱥᱮᱱᱚᱜ ᱠᱟᱱᱟᱞᱮ ᱵᱟᱞᱮᱥᱚᱨ ᱠᱷᱚᱱ ᱵᱟᱨᱤᱯᱟᱫᱟ᱾ ᱵᱟᱨᱤᱯᱟᱫᱟ ᱨᱮ ᱢᱟᱢᱚ ᱚᱲᱟᱜ ᱢᱮᱱᱟᱜ ᱛᱟᱞᱮᱭᱟ᱾ ᱢᱟᱱᱮ ᱱᱤᱡᱚ, ᱢᱟᱱᱮ ᱮᱠᱫᱚᱢ ᱵᱚᱝᱥᱚ, ᱢᱟᱱᱮ ᱢᱟᱢᱚ ᱚᱲᱟᱜ ᱨᱮᱱᱟᱜ ᱡᱮᱴᱟ ᱮᱠᱫᱚᱢ ᱵᱚᱝᱥᱚᱴᱟ, ᱚᱱᱟ ᱫᱚ ᱚᱱᱟ ᱵᱟᱨᱤᱯᱟᱫᱟ ᱨᱮᱜᱮ ᱢᱮᱱᱟᱜᱼᱟ᱾ ᱛᱚ ᱚᱸᱰᱮ ᱜᱮ ᱥᱮᱱ ᱞᱟᱹᱜᱤᱫ ᱞᱮ ᱱᱟᱦᱟᱜ᱾ ᱟᱨ ᱠᱟᱨᱟᱢ ᱵᱚᱸᱜᱟ ᱢᱮᱱᱟᱜᱼᱟ, ᱜᱟᱯᱟ, ᱛᱮᱦᱮᱧ ᱟᱹᱭᱩᱵ ᱠᱷᱚᱱ ᱥᱴᱟᱨᱴᱚᱜᱼᱟ ᱱᱟᱦᱟᱜ, ᱛᱮᱦᱮᱧ ᱟᱹᱭᱩᱵ ᱠᱷᱚᱱ ᱜᱟᱯᱟ ᱢᱮᱭᱟᱝ ᱛᱟᱦᱮᱱᱟ ᱱᱟᱦᱟᱜ᱾ ᱰᱮᱴ ᱴᱟ ᱴᱷᱤᱠ ᱵᱟᱝ ᱞᱟᱹᱭ ᱫᱟᱲᱮᱭᱟᱜ ᱠᱟᱹᱱᱟᱹᱧ᱾ ᱛᱚ ᱟᱞᱮ ᱡᱷᱚᱛᱚ ᱦᱚᱲ ᱥᱮᱱᱚᱜ ᱠᱟᱱᱟᱞᱮ᱾ ᱟᱨ ᱳᱭᱮᱥᱴ ᱵᱮᱝᱜᱚᱞ ᱠᱷᱚᱱ ᱤᱧ ᱨᱤᱱᱤᱡ ᱢᱟᱢᱩ ᱠᱚ, ᱛᱟᱨᱯᱚᱨ ᱠᱟᱹᱠᱤ, ᱢᱟᱨᱟᱝ ᱟᱭᱳ ᱠᱚ, ᱡᱷᱚᱛᱚ ᱠᱚ ᱥᱮᱴᱮᱨᱚᱜ ᱠᱟᱱᱟ ᱠᱚ ᱱᱟᱦᱟᱜ᱾ ᱛᱚ ᱩᱱᱠᱩ 23 ᱞᱳᱠ ᱜᱟᱱ ᱦᱤᱡᱩᱜ ᱠᱟᱱᱟ ᱠᱚ᱾ ᱩᱱᱠᱩ ᱫᱚ ᱟᱞᱜᱟ ᱦᱤᱡᱩᱜ ᱠᱟᱱᱟ ᱠᱚ᱾ ᱟᱨ ᱢᱟ ᱟᱨ ᱵᱟᱯᱤ ᱫᱚ ᱦᱚᱞᱟ ᱨᱮᱜᱮ ᱥᱮᱴᱮᱨ ᱦᱟᱛᱟᱲ ᱟᱠᱟᱱᱟ ᱠᱤᱱ, ᱡᱮᱦᱮᱛᱩ ᱱᱚᱰᱮ ᱤᱧ ᱢᱮᱱᱟᱹᱧ, ᱛᱚ ᱞᱟᱹᱭ ᱠᱮᱭᱟ ᱠᱤᱱ ᱡᱮ ᱢᱤᱫ ᱫᱤᱱ ᱮᱠᱥᱴᱨᱟ, ᱢᱟᱱᱮ ᱢᱤᱫ ᱫᱤᱱ ᱞᱟᱦᱟᱨᱮ ᱥᱮᱱ ᱞᱮᱠᱷᱟᱱ ᱛᱟᱦᱞᱮ ᱠᱟᱹᱴᱤᱡ ᱟᱹᱞᱤᱧ ᱥᱟᱞᱟᱜ ᱴᱟᱭᱤᱢ ᱥᱯᱮᱱᱰ ᱫᱟᱲᱮᱭᱟᱜᱼᱟ ᱠᱤᱱ᱾ ᱛᱚ ᱚᱱᱟᱜᱮ ᱱᱤᱛᱚᱜ ᱤᱧᱟᱹᱜ ᱠᱟᱹᱢᱤ ᱠᱚ ᱟᱹᱰᱤ ᱜᱟᱱ ᱢᱮᱱᱟᱜ ᱜᱮᱭᱟ, ᱪᱚᱸᱫᱟ ᱵᱟᱥᱟᱝ ᱟᱹᱣᱨᱤ ᱥᱴᱟᱨᱴᱟᱹᱧ, ᱟᱨ ᱱᱤᱛᱚᱜ ᱵᱟᱡᱟᱜ ᱠᱟᱱᱟ 8ᱴᱟ, ᱡᱟᱹᱥᱛᱤ ᱟᱹᱣᱨᱤ ᱵᱟᱡᱟᱜᱼᱟ᱾ ᱛᱚ ᱯᱷᱟᱴᱟᱯᱷᱟᱴ ᱤᱧ ᱥᱮᱛᱟᱜ ᱨᱮ ᱵᱮᱨᱮᱫ ᱠᱟᱛᱮ ᱜᱮ ᱯᱮᱠᱤᱝ ᱠᱟᱹᱢᱤᱴᱟ ᱪᱟᱵᱟ ᱟᱠᱟᱹᱧ, ᱟᱨ ᱱᱤᱛᱚᱜ ᱡᱟ ᱡᱟ ᱠᱟᱹᱢᱤ ᱨᱮᱱᱟᱜ ᱢᱮᱱᱟᱜᱼᱟ, ᱪᱚᱸᱫᱟ ᱵᱟᱥᱟᱝ ᱠᱚ, ᱚᱱᱟ ᱠᱚ ᱠᱚᱨᱟᱣ ᱦᱩᱭᱩᱜ ᱛᱤᱧᱟ᱾ ᱟᱨ ᱛᱮᱦᱮᱧ ᱫᱮᱠᱷᱤ ᱪᱮᱫ ᱪᱚᱸᱫᱟᱭᱤᱧ᱾ ᱫᱟᱠᱟ ᱚᱲᱟᱜ ᱨᱮ ᱮᱠᱷᱚᱱᱳ ᱟᱹᱣᱨᱤ ᱵᱚᱞᱚᱱᱟᱹᱧ, ᱥᱮᱛᱟᱜ ᱨᱮ ᱠᱟᱹᱴᱤᱡ ᱪᱩᱞᱩᱝ ᱪᱟ ᱛᱮᱫ ᱵᱮᱱᱟᱣ ᱞᱤᱧ, ᱪᱟ ᱠᱚ ᱧᱩ ᱠᱟᱛᱮ ᱩᱰᱩᱠ ᱠᱟᱱᱟ ᱠᱚ᱾ ᱟᱨ ᱱᱚᱜᱼᱚᱭ ᱤᱧ ᱞᱟᱹᱜᱤᱫ ᱪᱟ ᱱᱚᱰᱮ ᱮᱠᱷᱚᱱᱳ, ᱢᱟᱱᱮ ᱱᱚᱣᱟ ᱠᱚ ᱥᱮᱠᱥᱚᱱ ᱮᱠᱷᱚᱱᱳ ᱤᱧ ᱟᱹᱣᱨᱤ ᱯᱟᱨᱪᱷᱟᱭᱤᱧ᱾ ᱟᱨ ᱱᱚᱜᱼᱚᱭ ᱡᱤᱞ ᱩᱰᱩᱠ ᱠᱟᱛᱮ ᱫᱚᱦᱚ ᱠᱟᱹᱧ, ᱦᱚᱞᱟ ᱵᱮᱱᱟᱣ ᱞᱤᱧ, ᱟᱵᱟᱨ ᱛᱮᱦᱮᱧ ᱦᱚᱸ ᱵᱮᱱᱟᱣᱤᱧ ᱦᱟᱸᱜ᱾ ᱟᱨ ᱱᱚᱣᱟ ᱫᱚ ᱤᱧ ᱟᱨ ᱥᱳᱱᱟ ᱞᱟᱹᱜᱤᱫ᱾ ᱛᱚ ᱦᱳᱭ, ᱱᱚᱣᱟ ᱜᱮ ᱛᱮᱦᱮᱧᱟᱜ ᱫᱤᱱ ᱱᱚᱰᱮ ᱠᱷᱚᱱ ᱜᱮ ᱮᱛᱚᱦᱚᱵ ᱠᱮᱜ᱾ ᱟᱯᱮ ᱱᱚᱣᱟ ᱵᱞᱚᱜ ᱱᱚᱰᱮ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱪᱮᱫ ᱪᱮᱫ ᱪᱤᱠᱟᱹᱭᱤᱧ ᱵᱟᱝ ᱪᱤᱠᱟᱹᱭᱤᱧ ᱡᱚᱛᱚ ᱟᱯᱮ ᱥᱟᱶᱛᱮ ᱥᱮᱭᱟᱨ ᱯᱮ ᱤᱧ ᱦᱟᱸᱜ᱾ ᱛᱚ ᱯᱷᱟᱨᱥᱴ ᱱᱤᱛᱚᱜ ᱞᱩᱜᱽᱲᱤ ᱠᱚ ᱠᱟᱹᱴᱤᱡ ᱥᱚᱵᱚᱫ ᱦᱩᱭᱩᱜᱼᱟ, ᱟᱹᱰᱤᱜᱟᱱ ᱞᱩᱜᱽᱲᱤ ᱠᱚ ᱢᱮᱱᱟᱜᱼᱟ᱾ ᱟᱫᱚ ᱵᱷᱟᱹᱵᱤ ᱠᱤᱧ ᱡᱮ ᱞᱩᱜᱽᱲᱤ ᱠᱚ ᱥᱚᱵᱚᱫ ᱵᱟᱲᱟ ᱠᱟᱛᱮ ᱜᱮ ᱪᱟᱞᱟᱜ ᱞᱟᱹᱜᱤᱫ, ᱦᱮᱡ ᱠᱟᱛᱮ ᱟᱵᱟᱨ ᱡᱚᱢᱟ ᱛᱟᱦᱮᱱᱟ, ᱚᱱᱟ ᱠᱷᱟᱹᱛᱤᱨ ᱠᱤᱪᱷᱩ ᱢᱮᱱᱟᱜ ᱜᱮᱭᱟ᱾ ᱱᱚᱣᱟ ᱠᱚᱫᱚ ᱵᱟᱝ, ᱱᱚᱣᱟ ᱠᱚᱫᱚ ᱢᱟ ᱛᱟᱠᱚᱣᱟᱜ ᱥᱟᱢᱟᱱ, ᱱᱚᱣᱟ ᱵᱟᱹᱞᱛᱤ ᱨᱮ ᱢᱮᱱᱟᱜᱼᱟ ᱟᱹᱞᱤᱧᱟᱜ᱾ ᱛᱚ ᱚᱱᱟ ᱠᱟᱹᱴᱤᱡ ᱪᱩᱞᱩᱝ ᱥᱚᱵᱚᱫ ᱵᱟᱲᱟ ᱞᱟᱹᱜᱤᱫ, ᱛᱟᱨᱯᱚᱨᱮ ᱟᱨ ᱵᱟᱹᱠᱤ ᱠᱟᱹᱢᱤ ᱠᱚ ᱠᱚᱨᱟᱜ ᱤᱧ ᱦᱟᱸᱜ᱾ ᱞᱩᱜᱽᱲᱤ ᱠᱚ ᱡᱷᱚᱛᱚ ᱡᱚᱵᱮ ᱦᱩᱭ ᱠᱟᱹᱧ ᱫᱟᱜ ᱨᱮ, ᱟᱨ ᱱᱤᱛᱚᱜ ᱤᱧ ᱡᱚᱢᱟ ᱱᱤᱛᱚᱜ ᱫᱩᱲᱩᱵ ᱟᱠᱟᱱᱟᱹᱧ᱾ ᱛᱮᱦᱮᱧ ᱫᱚ ᱱᱚᱣᱟ ᱠᱷᱟᱹᱡᱟᱹᱲᱤ ᱟᱨ ᱦᱚᱞᱟᱱᱟᱜ ᱜᱮ ᱡᱤᱞ ᱩᱛᱩ ᱥᱟᱨᱮᱡ ᱛᱟᱦᱮᱸ ᱞᱮᱱᱟ, ᱟᱨ ᱥᱟᱶᱛᱮ ᱱᱚᱜᱼᱚᱭ ᱪᱟ᱾ ᱟᱹᱰᱤ ᱫᱤᱱ ᱯᱚᱨᱮ ᱱᱚᱝᱠᱟ ᱛᱚᱣᱟ ᱪᱟ ᱦᱚᱸ ᱧᱩᱭᱮᱫ ᱟᱹᱧ᱾ ᱟᱨ ᱥᱳᱱᱟ ᱦᱚᱸ ᱡᱚᱢ ᱠᱟᱛᱮ ᱪᱟᱞᱟᱣ ᱠᱟᱱᱟᱭ, ᱥᱳᱱᱟ ᱫᱚ ᱟᱞᱜᱟ ᱳᱴᱥ ᱜᱮ ᱡᱚᱢ ᱠᱟᱛᱮ ᱪᱟᱞᱟᱣ ᱠᱟᱱᱟᱭ᱾ ᱟᱨ ᱢᱟ ᱛᱤᱠᱤᱱ ᱫᱚ ᱵᱟᱹᱠᱤᱱ ᱡᱚᱢ ᱠᱟᱜᱼᱟ ᱠᱤᱱ, ᱩᱱᱠᱤᱱ ᱞᱟᱹᱭ ᱠᱮᱜᱼᱟ ᱠᱤᱱ ᱡᱮ ᱩᱱᱟᱹᱜ ᱥᱮᱛᱟᱜ ᱨᱮᱫᱚ ᱵᱟᱹᱞᱤᱧ ᱡᱚᱢᱟ ᱞᱤᱧ, ᱠᱷᱟᱹᱞᱤ ᱱᱤᱛᱚᱜ ᱪᱟ ᱵᱤᱥᱠᱩᱴ ᱜᱮ᱾ ᱛᱚ ᱩᱱᱠᱤᱱ ᱫᱚ ᱪᱟ ᱵᱤᱥᱠᱩᱴ ᱡᱚᱢ ᱠᱟᱛᱮ ᱜᱮ ᱪᱟᱞᱟᱣ ᱠᱟᱱᱟ ᱠᱤᱱ, ᱦᱮᱡ ᱞᱮᱠᱷᱟᱱ ᱛᱟᱨᱯᱚᱨ ᱠᱷᱟᱹᱡᱟᱹᱲᱤ ᱠᱚ ᱵᱟᱝᱠᱷᱟᱱ ᱟᱨ ᱡᱟᱦᱟᱱᱟᱜ ᱠᱚ ᱡᱚᱢᱟ ᱠᱚ ᱱᱟᱦᱟᱜ᱾ ᱟᱨ ᱤᱧ ᱫᱚ ᱞᱚᱜᱚᱱ ᱞᱚᱜᱚᱱ ᱱᱤᱛᱚᱜ ᱡᱚᱢᱮᱫ ᱟᱹᱧ ᱯᱷᱟᱴᱟᱯᱷᱟᱴ, ᱠᱟᱨᱚᱱ ᱟᱹᱰᱤ ᱜᱟᱱ ᱠᱟᱹᱢᱤ ᱢᱮᱱᱟᱜ ᱛᱤᱧᱟ᱾ ᱛᱚ ᱚᱱᱟ ᱠᱷᱟᱹᱛᱤᱨ ᱵᱷᱟᱹᱵᱤ ᱞᱤᱧ ᱯᱷᱟᱸᱠᱟ ᱜᱮ ᱤᱧ ᱛᱚ ᱡᱚᱢ ᱞᱮᱠᱟᱜ ᱞᱮᱜᱤᱧ, ᱟᱨ ᱨᱮᱸᱜᱮᱡ ᱦᱚᱸ ᱨᱮᱸᱜᱮᱡ ᱠᱟᱫᱤᱧᱟ᱾ ᱛᱚ ᱟᱹᱰᱤ ᱫᱤᱱ ᱯᱚᱨᱮ ᱱᱚᱜᱼᱚᱭ, ᱟᱹᱰᱤ ᱫᱤᱱ ᱯᱚᱨᱮ ᱱᱚᱣᱟ ᱠᱷᱟᱹᱡᱟᱹᱲᱤ ᱡᱚᱢᱮᱫ ᱟᱹᱧ, ᱛᱟᱭ ᱟᱯᱮ ᱥᱟᱶᱛᱮ ᱥᱮᱭᱟᱨ ᱠᱮᱫ ᱯᱮᱭᱟᱹᱧ᱾ ᱪᱚᱞᱚ ᱡᱚᱢ ᱞᱟᱹᱜᱤᱫ ᱞᱚᱜᱚᱱ ᱞᱚᱜᱚᱱ᱾ ᱢᱟᱝᱥᱚ ᱢᱩᱲᱤ ᱚᱠᱚᱭ ᱡᱚᱢ ᱟᱠᱟᱫ ᱯᱮ ᱛᱚ ᱵᱟᱰᱟᱭ ᱜᱮᱭᱟ ᱯᱮ, ᱠᱷᱟᱹᱡᱟᱹᱲᱤ ᱟᱨ ᱡᱤᱞ ᱩᱛᱩ ᱛᱤᱱᱟᱹᱜ ᱴᱮᱥᱴᱤ ᱵᱩᱡᱷᱟᱹᱜ ᱜᱮᱭᱟ, ᱮᱠᱫᱚᱢ ᱡᱚᱵᱚᱨᱫᱚᱥᱛ᱾ ᱞᱩᱜᱽᱲᱤ ᱠᱚ ᱡᱷᱚᱛᱚ ᱥᱚᱵᱚᱫ ᱠᱟᱛᱮ ᱱᱤᱛᱚᱜ ᱪᱷᱟᱫᱽ ᱨᱮ ᱦᱮᱡ ᱥᱮᱴᱮᱨ ᱟᱠᱟᱱᱟᱹᱧ᱾ ᱟᱨ ᱟᱞᱚᱯᱮ ᱞᱟᱹᱭᱟ, ᱯᱩᱨᱟᱹ ᱵᱟᱞᱵᱟᱞᱟ ᱪᱟᱵᱟᱭᱮᱱᱟᱹᱧ, ᱢᱟᱱᱮ ᱢᱚᱱᱮ ᱵᱟᱝ ᱦᱩᱭᱩᱜ ᱠᱟᱱᱟ ᱡᱮ ᱨᱟᱵᱟᱝ ᱫᱤᱱ ᱧᱩᱨᱩᱜ ᱠᱟᱱᱟ ᱢᱮᱱᱛᱮ᱾ ᱟᱹᱰᱤ ᱜᱟᱱ ᱛᱟᱦᱮᱸ ᱞᱮᱱᱟ, ᱟᱫᱚ ᱵᱷᱟᱹᱵᱤ ᱠᱤᱧ ᱡᱩᱫᱤ ᱡᱚᱢᱟ ᱠᱟᱛᱮ ᱫᱚᱦᱚ ᱪᱟᱞᱟᱜ ᱟᱹᱧ, ᱛᱟᱨᱯᱚᱨ ᱥᱚᱜᱼᱟ ᱥᱮ ᱚᱱᱟ ᱵᱟᱹᱞᱛᱤ ᱨᱮ ᱫᱚᱦᱚ ᱞᱮᱠᱷᱟᱱ, ᱚᱱᱟ ᱠᱷᱟᱹᱛᱤᱨ ᱛᱮ ᱮᱠᱷᱚᱱᱳ ᱴᱟᱭᱤᱢ ᱢᱮᱱᱟᱜ ᱜᱮᱭᱟ᱾ ᱟᱨ ᱟᱞᱮ ᱩᱰᱩᱠᱚᱜ ᱟᱞᱮ ᱱᱟᱦᱟᱜ 3ᱴᱟ ᱯᱚᱨᱮ ᱟᱨᱠᱤ, 4ᱴᱟ ᱠᱚᱥᱮᱱ ᱩᱰᱩᱠᱚᱜ ᱟᱞᱮ, 5ᱴᱟ ᱨᱮ ᱵᱟᱥ ᱨᱮ ᱫᱮᱡᱚᱜ ᱟᱞᱮ, ᱟᱨ ᱵᱟᱥ ᱢᱮᱱᱟᱜᱼᱟ ᱡᱮ ᱠᱤ 6:45 ᱨᱮ, ᱢᱟᱱᱮ ᱞᱮᱴ ᱫᱚ ᱞᱮᱴ ᱜᱮᱭᱟ, ᱢᱮᱱᱠᱷᱟᱱ ᱛᱟᱦᱚᱸ ᱞᱚᱜᱚᱱ ᱨᱮ ᱢᱮᱱᱟᱹᱧ᱾ ᱟᱨ ᱱᱚᱰᱮ ᱠᱷᱚᱱ ᱧᱮᱞᱚᱜ ᱠᱟᱱᱟ ᱥᱮ ᱵᱟᱝᱟ, ᱦᱟᱯᱮ ᱫᱮᱠᱷᱟᱜ ᱯᱮ, ᱴᱷᱤᱠ ᱚᱱᱟ ᱮᱨᱤᱭᱟ ᱨᱮ, ᱴᱷᱤᱠ ᱚᱱᱟ ᱮᱨᱤᱭᱟ ᱨᱮ ᱧᱮᱞᱚᱜ ᱠᱟᱱᱟ ᱥᱮ ᱵᱟᱝᱟ, ᱚᱸᱰᱮ ᱜᱮ ᱦᱩᱭᱩᱜ ᱠᱟᱱᱟ ᱢᱟᱜ ᱢᱚᱬᱮ ᱴᱟ ᱛᱮᱦᱮᱧ ᱦᱩᱭᱩᱜᱼᱟ᱾ ᱟᱨ ᱱᱚᱰᱮ ᱠᱷᱚᱱ ᱯᱩᱨᱟᱹ ᱧᱮᱞᱚᱜ ᱜᱮᱭᱟ, ᱢᱟᱱᱮ ᱪᱷᱟᱫᱽ ᱠᱷᱚᱱ ᱧᱮᱞ ᱞᱮᱠᱷᱟᱱ ᱯᱩᱨᱟᱹ ᱜᱮ ᱧᱮᱞᱚᱜ ᱜᱮᱭᱟ᱾ ᱟᱨ ᱥᱮᱛᱟᱜ ᱵᱮᱲᱟ ᱩᱰᱩᱠ ᱠᱟᱱᱟ ᱠᱚ ᱵᱚᱸᱜᱟ ᱵᱟᱲᱟ ᱞᱟᱹᱜᱤᱫ, ᱢᱮᱱᱠᱷᱟᱱ ᱱᱚᱰᱮ ᱫᱚ ᱥᱮᱛᱟᱜ ᱵᱮᱲᱟ ᱩᱱᱟᱹᱜ ᱴᱟ ᱦᱚᱲ ᱫᱚ ᱵᱟᱠᱚ ᱩᱰᱩᱠᱚᱜ ᱜᱮᱭᱟ, ᱛᱟᱨᱟᱥᱤᱧ ᱵᱮᱲᱟ ᱜᱮ ᱮᱠᱵᱟᱨ ᱩᱰᱩᱠᱚᱜ ᱜᱮᱭᱟ ᱠᱚ᱾ ᱟᱨ ᱪᱮᱫ ᱞᱟᱹᱭ ᱫᱟᱲᱮᱭᱟᱜᱼᱟ ᱞᱤᱧ, ᱞᱟᱭᱤᱯᱷ ᱨᱮ ᱡᱷᱚᱛᱚ ᱠᱤᱪᱷᱩ ᱮᱠᱥᱯᱤᱨᱤᱭᱮᱱᱥ ᱫᱚᱨᱠᱟᱨ᱾ ᱢᱟᱜ ᱢᱚᱬᱮ ᱵᱟᱦᱟ ᱢᱟ ᱵᱟᱨ ᱡᱮᱠᱷᱟ ᱧᱮᱞ ᱦᱩᱭ ᱠᱟᱜᱼᱟ ᱞᱤᱧ, ᱚᱱᱟ ᱠᱷᱟᱹᱛᱤᱨ ᱰᱤᱥᱟᱭᱤᱰ ᱠᱮᱫᱼᱟ ᱞᱤᱧ ᱡᱮ ᱱᱤᱭᱟᱹ ᱵᱟᱨ ᱫᱚ ᱠᱟᱨᱟᱢ ᱵᱚᱸᱜᱟ ᱜᱮ ᱪᱚᱞᱚ᱾ ᱠᱟᱨᱟᱢ ᱵᱚᱸᱜᱟ ᱛᱤᱥ ᱦᱚᱸ ᱵᱟᱹᱞᱤᱧ ᱧᱮᱞ ᱟᱠᱟᱫ ᱞᱤᱧ, ᱟᱨ ᱱᱚᱣᱟ 5 ᱵᱚᱪᱷᱚᱨ ᱨᱮ ᱢᱤᱫ ᱡᱮᱠᱷᱟ ᱜᱮ ᱦᱩᱭᱩᱜ ᱜᱮᱭᱟ᱾ ᱛᱚ ᱱᱤᱭᱟᱹ ᱵᱟᱨ ᱦᱩᱭᱩᱜ ᱠᱟᱱᱟ, ᱟᱵᱟᱨ 5 ᱵᱚᱪᱷᱚᱨ ᱯᱚᱨᱮ ᱦᱩᱭᱩᱜᱼᱟ᱾ ᱡᱚᱛᱚ ᱦᱤᱡᱩᱜ ᱠᱟᱱᱟ ᱠᱚ, ᱛᱚ ᱜᱮᱫᱟᱨᱤᱝᱚᱜᱼᱟ ᱱᱟᱦᱟᱜ᱾ ᱛᱚ ᱚᱱᱟ ᱠᱷᱟᱹᱛᱤᱨ ᱛᱮ ᱚᱱᱟᱜᱮ ᱰᱤᱥᱟᱭᱤᱰ ᱠᱮᱫᱼᱟ ᱞᱤᱧ ᱡᱮ ᱵᱟᱝᱟ, ᱦᱟᱸᱰᱮ ᱜᱮ ᱥᱮᱱ ᱦᱩᱭᱩᱜᱼᱟ᱾ ᱟᱨ ᱠᱤᱪᱷᱩ ᱫᱤᱱ ᱯᱚᱨᱮ ᱢᱟ ᱢᱟᱨᱪ ᱠᱚᱥᱮᱱ ᱢᱟ ᱟᱵᱟᱨ ᱵᱟᱦᱟ ᱦᱩᱭᱩᱜᱼᱟ ᱱᱟᱦᱟᱜ, ᱛᱚᱠᱷᱚᱱ ᱵᱟᱦᱟ ᱨᱮ ᱮᱴᱮᱱᱰ ᱟᱹᱞᱤᱧ ᱱᱟᱦᱟᱜ᱾ ᱛᱚ ᱪᱚᱞᱚ, ᱱᱚᱝᱠᱟ ᱢᱟ ᱞᱟᱭᱤᱯᱷ ᱨᱮ ᱡᱚᱛᱚ ᱠᱤᱪᱷᱩ ᱢᱤᱫ ᱡᱟᱭᱜᱟ ᱨᱮ ᱵᱟᱝ ᱦᱩᱭᱩᱜᱼᱟ, ᱢᱤᱫᱴᱟᱝ ᱢᱟ ᱢᱤᱫᱴᱟᱝ ᱥᱮᱠᱨᱤᱯᱷᱟᱭᱤᱥ ᱦᱩᱭᱩᱜ ᱜᱮᱭᱟ᱾ ᱪᱚᱞᱚ, ᱡᱟᱹᱥᱛᱤ ᱵᱟᱝ ᱵᱚᱠᱚᱨ ᱵᱚᱠᱚᱨ ᱠᱟᱛᱮ ᱱᱚᱣᱟ ᱠᱚ ᱛᱟᱥᱮ ᱞᱮᱜᱤᱧ᱾ ᱯᱩᱨᱟᱹ ᱞᱟᱸᱜᱟ ᱪᱟᱵᱟ ᱠᱟᱹᱱᱟᱹᱧ, ᱨᱚᱲ ᱦᱚᱸ ᱵᱟᱝ ᱫᱟᱲᱮᱭᱟᱜ ᱠᱟᱹᱱᱟᱹᱧ᱾ ᱞᱚᱜᱚᱱ ᱞᱚᱜᱚᱱ ᱛᱟᱥᱮ ᱞᱮᱜᱤᱧ, ᱛᱟᱨᱯᱚᱨ ᱪᱟᱞᱟᱣ ᱠᱟᱛᱮ ᱪᱚᱸᱫᱟᱭᱤᱧ ᱱᱟᱦᱟᱜ, ᱟᱨ ᱵᱟᱹᱴᱤ ᱠᱚ ᱡᱚᱛᱚ ᱜᱟᱥᱟᱣ ᱠᱟᱛᱮ ᱱᱤᱛᱚᱜ ᱠᱚᱢᱯᱞᱤᱴ ᱠᱮᱜ ᱟᱹᱧ᱾ ᱟᱨ ᱱᱚᱣᱟ ᱠᱚ ᱠᱚᱨᱟᱣ ᱠᱮᱜ ᱟᱹᱧ, ᱟᱨ ᱵᱟᱝ ᱞᱟᱹᱭ ᱫᱟᱲᱮᱭᱟᱜ ᱠᱟᱹᱱᱟᱹᱧ᱾ ᱯᱷᱟᱭᱱᱟᱞᱤ ᱞᱩᱜᱽᱲᱤ ᱠᱚ ᱛᱟᱥᱮ ᱠᱚᱢᱯᱞᱤᱴ ᱦᱩᱭ ᱠᱟᱹᱧ᱾ ᱱᱚᱣᱟ ᱢᱟ ᱴᱷᱤᱠ ᱜᱮᱭᱟ, ᱱᱤᱛᱚᱜ ᱫᱚ ᱟᱨ ᱢᱤᱫᱴᱟᱝ ᱫᱟᱭᱤᱛᱛᱚ ᱦᱩᱭᱩᱜ ᱠᱟᱱᱟ, ᱱᱚᱣᱟ ᱩᱭᱦᱟᱹᱨ ᱠᱟᱛᱮ ᱤᱫᱤ ᱦᱩᱭᱩᱜᱼᱟ᱾ ᱟᱨ ᱡᱩᱫᱤ ᱦᱤᱲᱤᱧ ᱦᱚᱴᱚ ᱠᱮᱜ ᱟᱹᱧ, ᱛᱟᱦᱞᱮ ᱪᱟᱵᱟᱭᱮᱱᱟ, 3-4 ᱫᱤᱱ ᱞᱟᱹᱜᱤᱫ ᱪᱷᱟᱫᱽ ᱨᱮᱜᱮ ᱨᱚᱦᱚᱲ ᱠᱷᱟᱴᱠᱷᱟᱴᱟᱜᱼᱟ ᱱᱟᱦᱟᱜ᱾ ᱛᱚ ᱚᱱᱟᱜᱮ ᱯᱩᱨᱟᱹ ᱩᱭᱦᱟᱹᱨ ᱠᱟᱛᱮ ᱤᱫᱤ ᱦᱩᱭᱩᱜᱼᱟ, ᱵᱟᱝᱠᱷᱟᱱ ᱫᱚ ᱛᱮᱦᱮᱧᱟᱜ ᱫᱚ ᱪᱟᱵᱟ, ᱢᱟᱱᱮ ᱢᱮᱦᱱᱚᱛ᱾ ᱪᱚᱞᱚ ᱚᱲᱟᱜ ᱥᱮᱴᱮᱨ ᱞᱮᱜᱤᱧ, ᱫᱚᱢᱮ ᱥᱤᱛᱩᱝ᱾ ᱛᱮᱦᱮᱧ ᱪᱮᱫᱟᱜ ᱪᱚ ᱟᱹᱰᱤ ᱜᱟᱱ ᱩᱫᱽᱜᱟᱹᱨ ᱵᱩᱡᱷᱟᱹᱜ ᱤᱧ, ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱦᱮᱸ ᱪᱚᱝ, ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱟᱨ ᱱᱚᱰᱮ ᱰᱟᱹᱞᱤ ᱵᱟᱹᱭᱥᱟᱹᱣ ᱦᱩᱭ ᱠᱟᱹᱧ, ᱱᱚᱣᱟ ᱫᱚ ᱠᱟᱹᱴᱤᱡ ᱵᱷᱟᱡᱟ ᱵᱷᱟᱡᱟ ᱤᱧ, ᱵᱷᱟᱡᱟ ᱠᱟᱛᱮ ᱛᱟᱨᱯᱚᱨ ᱱᱚᱣᱟ ᱥᱤᱡᱷᱟᱹᱧ ᱱᱟ᱾ ᱟᱨ ᱱᱚᱰᱮ ᱵᱤᱞᱤ ᱠᱚ ᱥᱤᱡᱷᱟᱹ ᱠᱟᱛᱮ ᱫᱚᱦᱚ ᱠᱟᱹᱧ᱾ ᱵᱤᱞᱤ ᱩᱛᱩ ᱫᱚ ᱵᱟᱝ ᱛᱮᱭᱟᱨᱟᱹᱧ, ᱮᱢᱱᱤ ᱥᱤᱡᱷᱟᱹ ᱠᱟᱹᱧ ᱡᱚᱛᱚ ᱞᱟᱹᱜᱤᱫ ᱢᱤᱫᱴᱮᱱ ᱢᱤᱫᱴᱮᱱ ᱠᱟᱛᱮ᱾ ᱟᱨ ᱱᱚᱰᱮ ᱡᱤᱞ ᱫᱚ ᱟᱹᱨᱩᱵ ᱠᱟᱛᱮ ᱫᱚᱦᱚ ᱠᱟᱹᱧ᱾ ᱟᱨ ᱱᱚᱰᱮ ᱟᱲᱟᱜ, ᱛᱚ ᱛᱮᱦᱮᱧ ᱫᱚ ᱟᱲᱟᱜ ᱵᱷᱟᱡᱟ ᱟᱨ ᱡᱤᱞ ᱩᱛᱩ, ᱵᱟᱥ, ᱥᱤᱢᱯᱚᱞ ᱡᱤᱞ ᱩᱛᱩ ᱟᱨ ᱟᱲᱟᱜ ᱵᱷᱟᱡᱟ᱾ ᱛᱚ ᱞᱚᱜᱚᱱ ᱞᱚᱜᱚᱱ ᱪᱚᱸᱫᱟ ᱤᱥᱤᱱ ᱞᱟᱹᱜᱤᱫ ᱴᱟᱨᱜᱮᱴ ᱫᱚᱦᱚ ᱠᱟᱹᱧ, ᱢᱟ ᱛᱟᱠᱚ ᱦᱮᱡ ᱞᱟᱦᱟ ᱨᱮᱜᱮ ᱡᱮᱱᱚ ᱤᱧᱟᱹᱜ ᱪᱚᱸᱫᱟ ᱨᱮᱱᱟᱜ ᱠᱟᱹᱢᱤ ᱪᱟᱵᱟᱜ ᱢᱟ᱾ ᱛᱟᱦᱞᱮ ᱩᱱᱠᱩ ᱦᱮᱡ ᱞᱮᱠᱷᱟᱱ ᱛᱩᱯᱩ ᱵᱟᱲᱟᱜ ᱟᱠᱚ, ᱡᱚᱢ ᱵᱟᱲᱟᱜ ᱟᱠᱚ, ᱛᱟᱦᱞᱮ ᱩᱴᱷᱟᱹ ᱫᱟᱲᱮᱭᱟᱜᱼᱟ ᱞᱮ ᱱᱟᱜ᱾ ᱛᱚ ᱪᱚᱞᱚ ᱪᱮᱫ ᱦᱩᱭᱩᱜ ᱠᱟᱱᱟ, ᱟᱨ ᱢᱟ ᱛᱟᱠᱚ ᱦᱮᱡ ᱞᱮᱠᱷᱟᱱ ᱛᱟᱨᱯᱚᱨ ᱫᱮᱠᱷᱟᱭ ᱯᱮᱭᱟᱹᱧ ᱱᱟᱜ᱾ ᱛᱚ ᱚᱞᱢᱳᱥᱴ ᱠᱟᱹᱢᱤ ᱠᱚ ᱪᱟᱵᱟ ᱵᱟᱲᱟ ᱦᱩᱭ ᱠᱟᱱᱟ, ᱢᱟᱱᱮ ᱪᱚᱸᱫᱟ ᱵᱟᱥᱟᱝ ᱨᱮᱱᱟᱜ ᱚᱞᱢᱳᱥᱴ ᱠᱚᱢᱯᱞᱤᱴ᱾ ᱟᱨ ᱱᱤᱛᱚᱜ ᱢᱟ ᱛᱟᱠᱚ ᱫᱚ ᱚᱸᱰᱮ ᱠᱷᱚᱱ ᱨᱩᱣᱟᱹᱲ ᱮᱱᱟ ᱠᱚ, ᱟᱨ ᱥᱳᱱᱟ ᱫᱚ ᱛᱩᱯᱩ ᱵᱚᱞᱚ ᱠᱟᱱᱟᱭ᱾ ᱟᱨ ᱢᱟ ᱫᱚ ᱮᱢ ᱠᱟᱫᱤᱧ ᱠᱟᱹᱴᱤᱡ ᱪᱩᱞᱩᱝ ᱱᱚᱰᱮ ᱪᱚᱸᱫᱟ ᱨᱮᱱᱟᱜ ᱫᱟᱭᱤᱛᱛᱚ᱾ ᱟᱨ ᱱᱤᱛᱚᱜ ᱱᱚᱰᱮ ᱵᱟᱸᱫᱷᱟ ᱠᱚᱯᱤ ᱨᱮᱱᱟᱜ ᱩᱛᱩ ᱦᱩᱭᱩᱜ ᱠᱟᱱᱟ, ᱟᱨ ᱥᱟᱶᱛᱮ ᱵᱤᱞᱤ ᱢᱟ ᱫᱮᱠᱷᱟ ᱜᱮ, ᱱᱚᱣᱟ ᱵᱮᱱᱟᱣ ᱦᱩᱭᱩᱜᱼᱟ ᱱᱤᱛᱚᱜ᱾ ᱛᱚ ᱚᱱᱟᱜᱮ ᱰᱤᱥᱟᱭᱤᱰ ᱦᱩᱭᱩᱜ ᱠᱟᱱᱟ, ᱚᱠᱚᱭ ᱵᱮᱱᱟᱭ, ᱤᱧ ᱵᱮᱱᱟᱭ ᱥᱮ ᱢᱟ ᱵᱮᱱᱟᱭ᱾ ᱦᱚᱞᱟ ᱢᱟ ᱤᱧ ᱵᱮᱱᱟᱣ ᱞᱮᱭ, ᱟᱫᱚ ᱛᱮᱦᱮᱧ ᱢᱟ ᱜᱮ ᱞᱟᱹᱭ ᱠᱮᱫ ᱡᱮ ᱛᱮᱦᱮᱧ ᱤᱧ ᱵᱮᱱᱟᱭ ᱤᱧ ᱦᱟᱸᱜ, ᱟᱢ ᱚᱱᱟ ᱠᱚ ᱜᱩᱪᱷᱟᱹᱭ ᱢᱮ᱾ ᱢᱟᱱᱮ ᱱᱚᱣᱟ ᱞᱟᱛᱟᱨ ᱠᱚᱨᱮ ᱧᱮᱞ ᱫᱟᱲᱮᱭᱟᱜ ᱠᱟᱱᱟ ᱯᱮ, ᱯᱩᱨᱟᱹ ᱡᱚᱸᱫᱽᱨᱟ ᱪᱟᱵᱟ ᱟᱠᱟᱱᱟ, ᱚᱱᱟ ᱠᱚ ᱜᱩᱪᱷᱟᱹ ᱦᱩᱭᱩᱜᱼᱟ᱾ ᱪᱮᱫ ᱠᱚᱭᱚᱜᱮᱫ, ᱪᱮᱫ ᱠᱚ ᱪᱮᱫ ᱞᱟᱹᱭᱮᱫ? ᱩᱛᱩ ᱠᱚᱞᱮ ᱪᱚᱸᱫᱟ ᱟᱠᱟᱫ ᱞᱮ, ᱛᱟᱨᱯᱚᱨ ᱡᱚᱢ ᱦᱩᱭᱩᱜᱼᱟ, ᱡᱚᱢ ᱦᱩᱭ ᱠᱟᱛᱮ ᱟᱵᱟᱨ ᱩᱰᱩᱠ ᱦᱩᱭᱩᱜᱼᱟ, ᱪᱟᱞᱟᱜ ᱟᱞᱮ ᱢᱚᱭᱩᱨᱵᱷᱚᱸᱡᱽ ᱞᱮ ᱪᱟᱞᱟᱜ ᱟᱞᱮ᱾ ᱵᱟᱨᱤᱯᱟᱫᱟ᱾ ᱵᱟᱨᱤᱯᱟᱫᱟ, ᱢᱚᱭᱩᱨᱵᱷᱚᱸᱡᱽ ᱪᱟᱞᱟᱜ ᱟᱞᱮ ᱠᱟᱨᱟᱢ ᱮᱱᱮᱡ᱾ ᱵᱷᱚᱸᱡᱽ ᱫᱤᱥᱚᱢ, ᱦᱳᱭ, ᱛᱮᱦᱮᱧ ᱠᱟᱨᱟᱢ ᱮᱱᱮᱡ ᱢᱮᱱᱟᱜᱼᱟ, ᱚᱱᱟ ᱢᱟ ᱞᱟᱹᱭ ᱠᱟᱜ ᱯᱮ, ᱚᱱᱟᱜᱮ ᱞᱟᱹᱭᱮᱫ ᱟᱭ ᱢᱟ ᱟᱨᱠᱤ᱾ ᱟᱨ ᱥᱳᱱᱟ ᱫᱚ ᱛᱩᱯᱩ ᱵᱚᱞᱚ ᱦᱩᱭᱱᱟ, ᱩᱱᱤ ᱮᱠᱫᱚᱢ ᱢᱟᱱᱮ ᱯᱷᱟᱴᱟᱯᱷᱟᱴ, ᱩᱱᱤ ᱫᱚ ᱥᱚᱵᱟᱨ ᱢᱟᱱᱮ ᱯᱩᱭᱞᱩ ᱨᱮᱜᱮ ᱯᱩᱨᱟᱹ ᱨᱮᱰᱤ ᱠᱟᱛᱮ ᱛᱟᱦᱮᱱᱟᱭ ᱱᱟ᱾ ᱛᱚ ᱪᱚᱞᱚ, ᱢᱟ ᱱᱚᱝᱠᱟ ᱤᱥᱤᱱ ᱵᱟᱲᱟ ᱞᱟᱹᱜᱤᱫ, ᱤᱧ ᱦᱚᱸ ᱠᱟᱹᱴᱤᱡ ᱡᱚᱜ ᱵᱟᱲᱟ ᱞᱟᱹᱜᱤᱫ, ᱛᱟᱨᱯᱚᱨᱮ ᱤᱧ ᱛᱩᱯᱩ ᱵᱚᱞᱚ ᱦᱩᱭᱩᱜ ᱛᱤᱧᱟ ᱱᱟᱦᱟᱜ᱾ ᱟᱨ ᱱᱤᱛᱚᱜ ᱜᱮ ᱤᱧ ᱥᱮᱱ ᱞᱮᱱᱟᱹᱧ ᱠᱟᱹᱴᱤᱡ ᱟᱭᱵᱨᱳ, ᱱᱚᱣᱟ ᱵᱷᱤᱛᱤᱨ ᱨᱮᱜᱮ ᱢᱟ ᱠᱟᱹᱢᱤ ᱜᱩᱪᱷᱟᱹᱣ ᱦᱚᱴᱚ ᱠᱟᱛᱮ ᱤᱧ ᱫᱚ ᱠᱟᱹᱴᱤᱡ ᱪᱩᱞᱩᱝ ᱯᱷᱮᱨᱮᱞ ᱞᱮᱱᱟᱹᱧ ᱟᱨ ᱜᱮᱫ ᱟᱹᱜᱩ ᱠᱮᱫ ᱟᱹᱧ ᱱᱤᱛᱚᱜ ᱜᱮ ᱱᱚᱣᱟᱴᱟᱜ᱾ ᱛᱚ ᱪᱚᱞᱚ ᱞᱚᱜᱚᱱ ᱞᱚᱜᱚᱱ ᱠᱟᱹᱢᱤ ᱞᱟᱹᱜᱤᱫ᱾ ᱯᱩᱨᱟᱹ ᱵᱮᱥ ᱞᱟᱜᱟᱜᱼᱟ᱾ ᱦᱮᱸ᱾ ᱟᱨ ᱤᱧ ᱫᱚ ᱵᱟᱝ, ᱤᱧ ᱫᱚ ᱵᱟᱝ᱾ ᱟᱢ ᱞᱟᱹᱜᱤᱫ ᱫᱚ ᱟᱨ ᱢᱤᱫᱴᱮᱡ ᱫᱟᱜ ᱟᱹᱜᱩᱣᱟᱢ ᱠᱟᱱ ᱫᱚ᱾ ᱚ, ᱟᱪᱪᱷᱟ᱾ ᱟᱹᱰᱤ ᱟᱸᱴ ᱚᱱᱠᱟ ᱠᱩᱥᱤᱢ ᱯᱮᱲᱟ᱾ ᱟᱡ ᱠᱤᱨᱤᱧ ᱢᱮᱛᱟ ᱠᱚ, ᱠᱤᱨᱤᱧ ᱵᱟᱭ ᱠᱤᱨᱤᱧ ᱞᱮᱜᱼᱟ᱾ ᱫᱮ᱾ ᱵᱟᱯᱤ᱾ ᱟᱨ ᱟᱢ ᱫᱚ? ᱛᱤᱱᱟᱹᱜ ᱵᱟᱨ ᱵᱟᱝ ᱦᱩᱭᱩᱜ ᱫᱚ? ᱟᱢ ᱢᱚᱱᱮ ᱢᱮ ᱱᱚᱰᱮ ᱜᱮ ᱟᱞᱮ ᱥᱟᱶᱛᱮ ᱢᱮᱱᱟᱭᱟ᱾ ᱤᱢᱮᱡᱤᱱ ᱢᱮ ᱟᱨᱚ ᱜᱚᱰ ᱢᱮ ᱟᱫᱚ᱾ ᱟᱡ ᱡᱟᱶᱟᱭ ᱜᱚᱰ ᱢᱮ ᱚᱸᱰᱮ ᱫᱩᱲᱩᱵ ᱠᱟᱱ ᱫᱚᱭ᱾ ᱤᱢᱮᱡᱤᱱ ᱢᱮ ᱟᱨᱚ ᱜᱚᱰ ᱢᱮ, ᱵᱟᱝ ᱦᱮᱡ ᱠᱟᱱ ᱚᱸᱰᱮ᱾ ᱟᱡ ᱡᱟᱶᱟᱭ ᱵᱟ? ᱦᱳᱭ᱾ ᱥᱚᱲᱩ ᱵᱷᱟᱭ ᱫᱚ ᱵᱚᱞᱮ ᱚᱠᱟᱭᱮᱱᱟ ᱵᱤᱱ? ᱚᱠᱟᱭᱮᱱᱟ ᱵᱤᱱ ᱥᱚᱲᱩ ᱵᱷᱟᱭ? ᱟᱹᱵᱤᱱ ᱵᱟᱠᱷᱟᱱ ᱢᱟ ᱫᱤᱱ ᱵᱟᱝ ᱠᱟᱴᱟᱜ ᱠᱟᱱ ᱛᱟᱹᱞᱤᱧᱟ᱾ ᱟᱹᱜᱩ ᱟᱠᱟᱫ ᱢᱮᱭᱟ ᱠᱚ ᱞᱟᱹᱰᱩ ᱠᱚ᱾ ᱱᱚᱰᱮᱱᱟᱜ ᱞᱟᱹᱰᱩ ᱠᱩᱞᱤ ᱠᱟᱱᱟᱞᱮ, ᱧᱩᱛᱩᱢ ᱠᱩᱞᱤ ᱢᱟᱱᱮ ᱠᱳᱞᱠᱟᱛᱟ ᱠᱷᱚᱱ ᱦᱤᱡᱩᱜ ᱠᱟᱱᱟ ᱠᱚ, ᱣᱮᱥᱴ ᱵᱮᱝᱜᱚᱞ ᱠᱷᱚᱱ ᱦᱤᱡᱩᱜ ᱠᱟᱱᱟ ᱠᱚ, ᱩᱲᱤᱥᱥᱟ ᱠᱤᱨᱤᱧ, ᱞᱟᱹᱰᱩ ᱠᱤᱨᱤᱧᱟ ᱠᱚ᱾ ᱠᱳᱞᱠᱟᱛᱟ ᱞᱟᱹᱰᱩ ᱠᱤᱨᱤᱧ ᱠᱮᱭᱟ ᱵᱤᱱ᱾ ᱟᱨᱮ ᱚᱸᱰᱮᱱᱟᱜ ᱞᱟᱹᱰᱩ ᱧᱩᱛᱩᱢ ᱠᱩᱞᱤ ᱠᱟᱱᱟ, ᱧᱩᱛᱩᱢ ᱜᱮ ᱵᱟᱝ ᱠᱚ ᱞᱟᱹᱭ ᱫᱟᱲᱮᱭᱟᱜ ᱠᱟᱱᱟ᱾ ᱜᱩᱞᱜᱩᱞᱟᱹ, ᱟᱨ ᱪᱮᱫ ᱞᱟᱹᱰᱩ ᱞᱟᱹᱭ ᱠᱮᱜᱼᱟ? ᱜᱩᱞᱜᱩᱞᱟᱹ? ᱦᱮᱸ, ᱜᱩᱞᱜᱩᱞᱟᱹ᱾ ᱟᱨ ᱚᱱᱟ ᱫᱟᱹᱞ ᱛᱮ ᱛᱟᱨᱯᱚᱨ ᱦᱩᱭᱩᱜ ᱠᱟᱱᱟ ᱛᱳᱢᱟᱨ ᱵᱮᱱᱟᱣ ᱠᱟᱜᱼᱟ ᱠᱚ᱾ ᱪᱮᱫ ᱵᱚᱲᱟ? ᱜᱳᱞ, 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 ᱜᱳᱞ᱾ ᱵᱚᱲᱟ᱾ ᱪᱮᱫ ᱪᱚ ᱠᱚ ᱞᱟᱹᱭ ᱠᱮᱜᱼᱟ, ᱪᱮᱫ ᱜᱳᱞᱟᱜ ᱪᱮᱫ ᱛᱟᱦᱮᱱᱟ? ᱵᱚᱲᱟ, ᱵᱚᱲᱟ, ᱚᱱᱟ ᱫᱚ᱾ ᱵᱚᱲᱟ᱾ ᱵᱚᱲᱟ, ᱯᱩᱨᱟᱹ ᱵᱚᱲᱟ᱾ ᱜᱳᱞ ᱵᱚᱲᱟ ᱛᱟᱦᱮᱱᱟ᱾ ᱛᱚ ᱱᱚᱰᱮᱱᱟᱜ ᱞᱟᱹᱰᱩ ᱨᱮᱱᱟᱜ ᱧᱩᱛᱩᱢ ᱮᱛᱚ ᱥᱮ ᱦᱤᱲᱤᱧ ᱪᱟᱵᱟ ᱠᱮᱜᱼᱟᱹᱧ, ᱪᱮᱫ ᱠᱚ ᱞᱟᱹᱭ? ᱟᱹᱰᱤ ᱫᱚᱢᱮ ᱜᱮ ᱟᱹᱰᱤ ᱠᱚᱴᱷᱤᱱ ᱠᱚᱴᱷᱤᱱ ᱧᱩᱛᱩᱢ᱾ ᱡᱟᱢᱟᱭ ᱵᱟᱭ ᱦᱮᱡ ᱟᱠᱟᱱ ᱛᱟᱭᱟ ᱛᱚ ᱟᱹᱰᱤ ᱫᱩᱠ ᱨᱮ ᱢᱮᱱᱟᱭᱟ᱾ ᱪᱮᱫᱟᱜ ᱮᱠᱞᱟ ᱪᱷᱟᱲᱟ ᱠᱟᱛᱮ ᱦᱤᱡᱩᱜ ᱠᱟᱱᱟ ᱢᱟᱥᱮ? ᱤᱧ ᱢᱟ ᱵᱷᱟᱵᱤ ᱵᱟᱝ ᱦᱮᱡ ᱠᱚᱜᱼᱟ᱾ ᱤᱧ ᱵᱟᱝ ᱦᱮᱡ ᱠᱚᱜᱼᱟᱹᱧ, ᱠᱤᱱᱛᱩ ᱢᱟ ᱡᱩᱫᱤ ᱞᱚᱜᱚᱱ ᱛᱮ ᱵᱟᱝ ᱨᱩᱣᱟᱹᱲ ᱠᱚᱜᱼᱟᱭ, ᱢᱟ ᱞᱟᱹᱭ ᱠᱮᱜᱼᱟ, ᱢᱟ ᱟᱨ ᱥᱳᱱᱟᱞᱤ᱾ ᱧᱮᱞ ᱯᱮ, ᱡᱟᱢᱟᱭ ᱵᱟᱹᱜᱤ ᱠᱟᱛᱮ ᱦᱮᱡ ᱫᱟᱲᱮᱭᱟᱜ ᱠᱟᱱᱟᱭ ᱱᱩᱭ, ᱱᱚᱝᱠᱟ ᱥᱟᱨᱛᱷᱚᱯᱚᱨ ᱦᱚᱲ᱾ ᱠᱟᱹᱢᱤ ᱜᱮ ᱚᱱᱠᱟᱱ ᱜᱮ ᱛᱟᱭᱟ, ᱟᱨ ᱤᱧ ᱪᱮᱫ ᱪᱤᱠᱟᱹ ᱫᱟᱲᱮᱭᱟᱜ ᱤᱧ? ᱛᱚ ᱵᱟᱝ ᱦᱮᱡ ᱠᱚᱜᱼᱟ? ᱦᱮᱸ? ᱵᱟᱝ ᱦᱮᱡ ᱜᱮ ᱯᱞᱮᱱ ᱛᱟᱦᱮᱸ ᱞᱮᱱᱟ᱾ ᱢᱟ ᱱᱚᱰᱮ ᱱᱤᱛᱚᱜ ᱠᱟᱹᱢᱤ ᱪᱷᱩᱴᱟᱹᱣ ᱠᱟᱱᱟᱭ, ᱞᱩ ᱥᱴᱟᱨᱴ ᱟᱠᱟᱭ᱾ ᱞᱩ ᱢᱟ ᱞᱩᱭᱮᱫ ᱟᱭ ᱟᱨ ᱚᱠᱚᱭ ᱦᱚᱸ ᱵᱟᱠᱚ ᱫᱩᱲᱩᱵ ᱟᱠᱟᱱᱟ ᱟᱹᱣᱲᱤ᱾ ᱵᱟᱯᱤ᱾ ᱵᱟᱯᱨᱮ, ᱛᱤᱱᱟᱹᱜ ᱜᱟᱱ ᱞᱩ ᱠᱟᱫᱮᱭᱟ᱾ ᱦᱩᱭ ᱠᱟᱱᱟ᱾ ᱛᱚ ᱯᱩᱡᱟᱹ ᱢᱟ ᱟᱹᱰᱤ ᱜᱟᱱ ᱜᱮ ᱩᱛᱩ ᱠᱟᱜᱼᱟᱭ ᱯᱩᱨᱟᱹ᱾ ᱦᱟᱱᱛᱮ ᱠᱷᱚᱱ ᱱᱚᱛᱮ ᱵᱞᱚᱜ ᱪᱟᱞᱟᱜ ᱠᱟᱱᱟ᱾ ᱱᱚᱛᱮ ᱠᱷᱚᱱ ᱱᱚᱛᱮ ᱯᱩᱨᱟᱹ ᱰᱚᱵᱚᱞ᱾ ᱛᱚ, ᱚᱠᱟᱭᱮᱱ ᱛᱟᱢᱟ ᱫᱟᱠᱟ ᱫᱚ? ᱮᱱᱛᱮ ᱵᱟᱝ ᱧᱮᱞ ᱧᱟᱢᱚᱜ ᱠᱟᱱᱟ ᱥᱮ? ᱵᱟᱝ ᱧᱮᱞ ᱧᱟᱢᱚᱜ ᱠᱟᱱ ᱛᱟᱢᱟ᱾ ᱮᱴᱟᱜ ᱫᱟᱠᱟ ᱠᱟᱹᱡ ᱡᱩᱴᱤᱡ ᱢᱮ᱾ ᱱᱚᱰᱮ ᱢᱟ ᱫᱚ ᱱᱤᱛᱚᱜ ᱞᱩ ᱪᱷᱩᱴᱟᱹᱣ ᱠᱟᱱᱟᱭ, ᱦᱟᱱᱛᱮ ᱠᱷᱚᱱ ᱩᱱᱤ ᱡᱚᱢ ᱵᱟᱹᱜᱤ ᱠᱟᱛᱮ ᱟᱨ ᱢᱤᱫᱴᱮᱱ ᱟᱞᱮᱭᱤᱡ ᱱᱟᱣᱟ ᱵᱞᱚᱜᱟᱨ ᱵᱮᱱᱟᱣ ᱠᱟᱱᱟᱭ, ᱵᱮᱱᱟᱣ ᱠᱟᱱᱟᱭ᱾ ᱮᱭ᱾ ᱟᱨ ᱦᱟᱱᱛᱮ ᱨᱮ ᱡᱚᱛᱚ ᱜᱳᱞ ᱠᱟᱛᱮ ᱫᱩᱲᱩᱵ ᱠᱟᱛᱮ ᱡᱚᱢᱮᱫ ᱟᱞᱮ ᱱᱤᱛᱚᱜ᱾ ᱦᱳᱭ, ᱴᱷᱤᱠ ᱜᱮᱭᱟ᱾ ᱟᱢᱟᱜᱮ, ᱤᱧ ᱫᱚ ᱡᱟᱹᱥᱛᱤ ᱫᱟᱠᱟ ᱮᱢ ᱠᱟᱫᱤᱧᱟᱢ᱾ ᱟᱹᱰᱤ ᱜᱟᱱ ᱡᱟᱹᱥᱛᱤ᱾ ᱞᱤᱭᱳ ᱠᱷᱚᱱ ᱮᱢ ᱦᱚᱴᱚ ᱟᱭᱟ ᱱᱚᱣᱟ ᱫᱚ᱾ ᱞᱤᱭᱳ ᱫᱚ ᱚᱠᱟᱨᱮ ᱧᱟᱢᱮ ᱱᱤᱛᱚᱜ? ᱞᱤᱭᱳ ᱛᱟᱦᱞᱮ ᱠᱷᱟᱱ